उसको जोर जबरदस्ती हिंदू, मुसलमान, ईसाई मत बनाओ। उसको जोर जबरदस्ती हिंदू, मुसलमान, ईसाई मत बनाओ। ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱨᱦᱚᱸ ᱡᱟᱣ ᱞᱮᱠᱟ ᱜᱮ ᱟᱯᱮ ᱠᱚᱴᱷᱮᱱ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ᱾ ᱟᱨ ᱡᱟᱦᱟᱸᱭ ᱫᱚᱵᱚᱱ ᱧᱮᱞ ᱫᱟᱲᱮᱭᱟᱭ ᱠᱟᱱ ᱱᱩᱭ ᱥᱟᱞᱠᱷᱟᱱ ᱢᱩᱨᱢᱩ, ᱪᱮᱫᱟᱜ ᱮᱱᱛᱮ ᱤᱥᱟᱹᱭ ᱦᱚᱲ ᱤᱭᱟᱹᱛᱮ ᱪᱮᱫ ᱠᱚᱭ ᱨᱚᱲ ᱦᱚᱪᱚ ᱟᱠᱟᱫᱟ, ᱩᱱᱤᱭᱟᱜ ᱢᱚᱪᱟ ᱠᱷᱚᱱ ᱵᱚᱱ ᱟᱸᱡᱚᱢᱟ᱾ ᱟᱨ ᱥᱟᱶ ᱥᱟᱶᱛᱮ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢ ᱛᱚᱨᱟᱣᱟᱭᱟ᱾ ᱟᱫᱚ ᱱᱚᱣᱟ ᱨᱤᱯᱞᱟᱭ ᱵᱷᱤᱰᱤᱭᱳ ᱨᱮ ᱡᱟᱦᱟᱸᱭ ᱜᱮᱵᱚᱱ ᱡᱚᱲᱟᱣ ᱟᱠᱟᱱ ᱠᱷᱟᱱ, ᱡᱟᱛᱮ ᱱᱚᱣᱟ ᱵᱷᱤᱰᱤᱭᱳ ᱨᱮ ᱧᱮᱧᱮᱞᱤᱭᱟᱹ ᱠᱚ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱞᱟᱹᱜᱤᱫ ᱛᱮ ᱪᱮᱥᱴᱟᱭ ᱛᱟᱵᱚᱱ ᱯᱮ, ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱡᱮ ᱱᱚᱣᱟ ᱵᱷᱤᱰᱤᱭᱳ ᱨᱮ ᱡᱟ ᱠᱤᱪᱷᱩ ᱨᱚᱲᱚᱜᱚᱜ ᱠᱟᱱ ᱫᱚ ᱱᱚᱣᱟ ᱨᱮ ᱟᱸᱡᱚᱢ ᱥᱮ ᱧᱮᱞ ᱛᱮ ᱠᱟᱹᱣᱰᱤ ᱠᱚᱫᱚ ᱵᱟᱝ ᱞᱟᱜᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ उसको जोर जबरदस्ती हिंदू, मुसलमान, ईसाई मत बनाओ। ᱪᱤᱠᱟᱢ ᱠᱟᱬᱟᱣ ᱟᱠᱟᱱᱟ ᱭᱟ, ᱚᱱᱟᱛᱮ ᱵᱟᱢ ᱧᱮᱞ ᱠᱟᱱᱟ? ᱟᱨᱮ ᱚᱠᱟ ᱡᱟᱭᱜᱟ ᱨᱮᱢ ᱧᱮᱞ ᱟᱠᱟᱫ ᱠᱚᱣᱟ ᱡᱮ ᱡᱚᱵᱚᱨᱡᱚᱥᱛᱤ ᱛᱮ ᱤᱥᱟᱹᱭ ᱠᱚ ᱵᱮᱱᱟᱣᱮᱫ ᱠᱚᱣᱟ ᱢᱮᱱᱛᱮ, ᱥᱮ ᱡᱟᱦᱟᱱᱟᱜ ᱫᱷᱚᱨᱚᱢ ᱨᱮᱱ ᱜᱮ ᱤᱥᱟᱹᱭ ᱠᱚ ᱵᱮᱱᱟᱣᱮᱫ ᱠᱚᱣᱟ ᱢᱮᱱᱛᱮ? ᱟᱨᱮᱢ ᱧᱮᱞ ᱟᱠᱟᱫ ᱠᱚ ᱠᱷᱟᱡ ᱥᱮ ᱟᱨᱮᱢ ᱟᱸᱡᱚᱢ ᱟᱠᱟᱫ ᱠᱚ ᱠᱷᱟᱡ, ᱫᱮᱱ ᱚᱱᱟ ᱨᱮᱭᱟᱜ ᱥᱟᱵᱩᱛ ᱩᱰᱩᱠ ᱢᱮ, ᱛᱚᱵᱮ ᱞᱮ ᱯᱟᱹᱛᱭᱟᱹᱜᱼᱟ ᱡᱮ ᱟᱢ ᱫᱚ ᱥᱟᱹᱨᱤᱜᱮᱢ ᱨᱚᱲ ᱠᱟᱫᱟ ᱢᱮᱱᱛᱮ ᱟᱞᱮ ᱞᱮ ᱵᱟᱲᱟᱭ ᱫᱟᱲᱮᱭᱟᱜᱼᱟ᱾ ᱟᱨ ᱵᱟᱝᱠᱷᱟᱱ ᱟᱞᱮ ᱫᱚ ᱟᱢ ᱮᱲᱮ ᱢᱮᱱ ᱠᱟᱛᱮᱢ ᱨᱚᱲᱮᱫ ᱠᱟᱱᱟ ᱢᱮᱱᱛᱮ ᱟᱞᱮ ᱞᱮ ᱵᱟᱲᱟᱭ ᱫᱟᱲᱮᱭᱟᱜ ᱠᱟᱱᱟ, ᱱᱚᱣᱟ ᱞᱮ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱮᱱᱛᱮ ᱟᱢ ᱫᱚᱢ ᱯᱷᱟᱹᱥᱤᱭᱟᱹᱨᱟ ᱜᱮᱭᱟ᱾ ᱮᱱᱛᱮ ᱱᱚᱝᱠᱟᱱ ᱠᱚ ᱱᱮᱛᱟ ᱫᱚ ᱟᱠᱚᱣᱟᱜ ᱯᱷᱟᱭᱫᱟ ᱩᱴᱷᱟᱹᱣ ᱞᱟᱹᱜᱤᱫ ᱛᱮ ᱡᱟᱦᱟᱱᱟᱜ ᱜᱮ ᱵᱟᱝ ᱡᱟᱦᱟᱱᱟᱜ ᱠᱚ ᱪᱤᱠᱟᱹᱭᱟ, ᱡᱮᱢᱚᱱ ᱟᱠᱚᱨᱮᱱ ᱯᱷᱚᱞᱳᱣᱟᱨ ᱠᱚ ᱦᱩᱭᱩᱜ, ᱵᱟᱝ ᱫᱚ ᱵᱚᱞᱮ ᱤᱧ ᱠᱚ ᱥᱟᱯᱳᱨᱴ ᱟᱹᱧ ᱠᱟᱱᱟ ᱢᱮᱱᱛᱮ᱾ ᱢᱮᱱᱠᱷᱟᱱ ᱥᱟᱹᱨᱤᱭᱟᱜ ᱨᱮᱫᱚ ᱚᱠᱚᱭ ᱱᱮᱛᱟ ᱦᱚᱸ ᱵᱟᱠᱚ ᱠᱟᱹᱢᱤᱭᱟ ᱟᱨ ᱵᱟᱠᱚ ᱠᱟᱹᱢᱤ ᱜᱮᱭᱟ ᱛᱤᱥ ᱨᱮᱦᱚᱸ᱾ ᱟᱨ ᱠᱚ ᱠᱟᱹᱢᱤ ᱠᱷᱟᱡ ᱱᱚᱝᱠᱟ ᱫᱚ ᱵᱟᱠᱚ ᱨᱚᱲ ᱠᱮᱭᱟ᱾ ᱮᱱᱛᱮ ᱩᱱᱠᱩ ᱫᱚ ᱡᱚᱛᱚ ᱦᱚᱲ ᱠᱚ ᱫᱩᱞᱟᱹᱲ ᱠᱮᱠᱚᱣᱟ ᱟᱨ ᱡᱚᱛᱚ ᱦᱚᱲ ᱥᱟᱶᱛᱮ ᱢᱤᱞᱮᱢᱤᱥᱮ ᱠᱚ ᱛᱟᱦᱮᱸ ᱠᱚᱜᱼᱟ᱾ ᱡᱩᱫᱤ ᱟᱢ ᱩᱱᱟᱹᱜ ᱜᱮ ᱦᱚᱲᱮᱢ ᱫᱟᱭᱟ ᱟᱠᱚ ᱠᱷᱟᱡ ᱫᱚ ᱡᱚᱛᱚ ᱦᱚᱲ ᱫᱩᱞᱟᱹᱲ ᱠᱚᱛᱟᱢ ᱡᱟᱹᱨᱩᱲᱟ, ᱛᱚᱵᱮ ᱟᱹᱱᱤᱡ ᱜᱮ ᱟᱢ ᱠᱚ ᱥᱟᱯᱳᱨᱴ ᱟᱢᱟ᱾ ᱟᱨ ᱱᱚᱣᱟ ᱦᱚᱸ ᱵᱟᱲᱟᱭ ᱠᱟᱜ ᱢᱮ, ᱠᱨᱤᱥᱪᱟᱱ ᱨᱤᱞᱤᱡᱚᱱ ᱫᱚ ᱱᱚᱝᱠᱟᱱ ᱫᱷᱚᱨᱚᱢ ᱠᱟᱱᱟ ᱡᱮ ᱚᱠᱚᱭ ᱦᱚᱸ ᱱᱚᱣᱟ ᱨᱮᱫᱚ ᱵᱟᱠᱚ ᱡᱚᱵᱚᱨ ᱡᱚᱥᱛᱤ ᱠᱚᱣᱟ, ᱟᱠᱚᱣᱟᱜ ᱯᱟᱹᱛᱭᱟᱹᱣ, ᱟᱠᱚᱣᱟᱜ ᱵᱤᱥᱣᱟᱹᱥ ᱛᱮᱠᱚ ᱦᱤᱡᱩᱜ ᱠᱟᱱᱟ᱾ ᱟᱨ ᱡᱩᱫᱤ ᱠᱚ ᱡᱚᱵᱚᱨ ᱡᱚᱥᱛᱤ ᱠᱚ ᱠᱷᱟᱡ, ᱢᱟ ᱛᱚᱵᱮ ᱚᱱᱟ ᱨᱮᱭᱟᱜ ᱥᱟᱵᱩᱛ ᱩᱰᱩᱠ ᱢᱮ᱾ ᱟᱨ ᱡᱩᱫᱤ ᱵᱟᱢ ᱩᱰᱩᱠ ᱫᱟᱲᱮᱭᱟᱜ ᱠᱟᱱᱟ, ᱛᱚᱵᱮ ᱟᱞᱮ ᱞᱮ ᱢᱮᱱᱟ ᱡᱮ ᱟᱢ ᱫᱚᱢ ᱮᱲᱮ ᱜᱮᱭᱟ᱾ उसकी गरीबी, उसकी अशिक्षा, उसका कमजोरी का फायदा उठा के, प्रलोभन देके उसको अलग-अलग धर्म में मत ले जाओ। ᱡᱮ ᱟᱞᱮ ᱤᱥᱟᱹᱭ ᱦᱚᱲ ᱠᱚᱴᱷᱮᱡ ᱫᱚ ᱴᱟᱠᱟ ᱥᱮᱭᱟᱜ ᱠᱟᱱᱟ, ᱡᱮ ᱰᱟᱹᱨ ᱞᱮ ᱨᱩᱠᱩ ᱞᱮᱠᱷᱟᱡ ᱯᱚᱭᱥᱟ ᱧᱩᱨᱦᱟᱹᱜ, ᱥᱮ ᱟᱞᱮ ᱫᱚ ᱯᱚᱭᱥᱟ ᱞᱮ ᱵᱮᱱᱟᱣᱮᱫ ᱠᱟᱱᱟ᱾ ᱪᱤᱞᱤᱭᱟ ᱤᱥᱟᱹᱭ ᱫᱷᱚᱨᱚᱢ ᱨᱮ ᱦᱮᱡ ᱠᱟᱛᱮ ᱫᱚ ᱠᱤᱥᱟᱹᱬᱚᱜ ᱟᱭ, ᱥᱮ ᱱᱚᱣᱟ ᱨᱮᱫᱚ ᱪᱮᱫ ᱢᱟᱹᱞᱤᱠ ᱮ ᱦᱩᱭᱩᱜᱼᱟ ᱥᱮ ᱪᱮᱫ? ᱦᱟᱸ? ᱚᱱᱠᱟ ᱠᱷᱟᱡ ᱢᱟ ᱢᱤᱫ ᱦᱚᱲ ᱦᱚᱸ ᱮᱴᱟᱜ ᱫᱷᱚᱨᱚᱢ ᱨᱮᱢᱟ ᱵᱟᱠᱚ ᱛᱟᱦᱮᱸ ᱠᱚᱜ, ᱡᱚᱛᱚ ᱦᱚᱲ ᱠᱚ ᱦᱮᱡ ᱪᱟᱵᱟᱜᱼᱟ, ᱱᱚᱣᱟ ᱤᱥᱟᱹᱭ ᱫᱷᱚᱨᱚᱢ ᱨᱮᱠᱚ ᱵᱚᱞᱚ ᱪᱟᱵᱟ ᱠᱚᱜᱼᱟ᱾ ᱪᱮᱫᱟᱜ ᱮᱱᱛᱮ ᱤᱥᱟᱹᱭ ᱫᱷᱚᱨᱚᱢ ᱨᱮ ᱦᱮᱡ ᱞᱮᱱᱠᱷᱟᱡ ᱠᱚ ᱠᱤᱥᱟᱹᱬᱚᱜ ᱠᱟᱱᱟ, ᱚᱱᱟ ᱢᱮᱱ ᱠᱟᱛᱮ ᱠᱚ ᱦᱮᱡ ᱪᱟᱵᱟ ᱠᱚᱜᱼᱟ᱾ ᱪᱤᱞᱤᱭᱟ ᱟᱞᱮ ᱫᱚ ᱨᱮᱸᱜᱮᱡ ᱱᱟᱪᱟᱨ ᱠᱚᱢ ᱡᱩᱨᱤ ᱞᱩᱲᱩ ᱡᱟᱢᱵᱟ ᱦᱚᱲ ᱞᱮ ᱟᱹᱜᱩᱭᱮᱫ ᱠᱚᱣᱟ? ᱟᱨᱮ ᱩᱱᱟᱹᱜ ᱜᱮ ᱡᱩᱫᱤ ᱟᱢᱮᱢ ᱵᱚᱠ ᱵᱚᱠᱟᱜ ᱠᱟᱱ ᱠᱷᱟᱡ, ᱛᱚᱵᱮ ᱱᱩᱠᱩ ᱫᱚ ᱪᱮᱫᱟᱜ ᱮᱢ ᱱᱚᱝᱠᱟᱢ ᱫᱚᱦᱚ ᱟᱠᱟᱫ ᱠᱚᱣᱟ? ᱛᱚᱵᱮ ᱟᱢ ᱜᱮ ᱮᱢᱟ ᱠᱚᱢ ᱡᱚᱢᱟᱜ ᱧᱩᱭᱟᱜ, ᱟᱢ ᱜᱮ ᱩᱱᱠᱩ ᱨᱮᱱ ᱜᱤᱫᱽᱨᱟᱹ ᱠᱚ ᱯᱟᱲᱦᱟᱣ ᱦᱚᱪᱚ ᱠᱚᱢᱮ, ᱠᱚᱢ ᱡᱩᱨᱤ ᱦᱚᱲ ᱟᱢ ᱜᱮ ᱛᱤᱸᱜᱩ ᱠᱮᱴᱮᱡ ᱦᱚᱪᱚ ᱠᱚᱢᱮ᱾ ᱪᱤᱞᱤᱭᱟ ᱱᱚᱣᱟ ᱠᱚᱫᱚ ᱵᱟᱢ ᱪᱮᱠᱟ ᱫᱟᱲᱮᱭᱟᱜ ᱠᱟᱱᱟ ᱟᱨᱮᱢ ᱨᱚᱲᱮᱫ ᱠᱟᱱᱟ? ᱦᱟᱝ, ᱠᱷᱟᱹᱞᱤ ᱨᱚᱲ ᱜᱮ ᱵᱟᱲᱟᱭᱟ ᱟᱢ ᱫᱚ, ᱤᱬᱤᱡ ᱠᱟᱱᱟᱭᱮᱢ, ᱨᱚᱲ ᱨᱮᱭᱟᱜ ᱡᱟᱭᱜᱟ ᱵᱟᱢ ᱧᱟᱢ ᱮᱫᱟ, ᱠᱟᱬᱟ ᱵᱩᱦᱤᱭᱟᱹ᱾ ᱢᱟᱱ ᱞᱤᱭᱟᱢ ᱠᱷᱨᱤᱥᱴᱟᱱ ᱮᱱᱟ, ᱠᱷᱨᱤᱥᱴᱟᱱ ᱟᱠᱟᱱ ᱠᱷᱟᱱ ᱜᱮ ᱧᱩᱛᱩᱢ ᱢᱟᱲᱟᱝ ᱠᱚ ᱵᱚᱫᱚᱞᱟ, ᱨᱚᱵᱟᱨᱴ, ᱯᱷᱨᱟᱱᱥᱤᱥ, ᱡᱚᱱ, ᱠᱮᱱᱮᱰᱤ᱾ ᱭᱟ, ᱪᱮᱫ ᱞᱮᱠᱟᱱ ᱧᱩᱛᱩᱢ ᱱᱚᱣᱟ ᱵᱤᱫᱮᱥ ᱧᱩᱛᱩᱢ? ᱟᱨᱮ, ᱱᱚᱣᱟ ᱵᱤᱫᱮᱥ ᱧᱩᱛᱩᱢ ᱠᱟᱱ ᱠᱷᱟᱡ ᱛᱚᱵᱮ ᱟᱯᱮ ᱠᱚᱨᱮᱱ ᱪᱮᱫᱟᱜ ᱛᱚᱵᱮ ᱥᱤᱢᱚᱱ, ᱡᱚᱦᱚᱱ, ᱡᱳᱥᱮᱯ ᱠᱚᱫᱚ ᱠᱚ ᱧᱩᱛᱩᱢᱚᱜ ᱠᱟᱱᱟ? ᱮᱱᱛᱮ ᱱᱚᱣᱟ ᱢᱟ ᱤᱥᱟᱹᱭ ᱦᱚᱲᱟᱜ ᱧᱩᱛᱩᱢ ᱠᱟᱱ᱾ ᱟᱨ ᱡᱩᱫᱤ ᱵᱟᱢ ᱯᱟᱹᱛᱭᱟᱹᱜᱼᱟ, ᱩᱱᱠᱩ ᱦᱚᱲᱤᱧ ᱩᱫᱩᱜ ᱫᱟᱲᱮᱭᱟᱢᱟ᱾ ᱟᱨᱮ, ᱱᱚᱣᱟ ᱧᱩᱛᱩᱢ ᱨᱮᱫᱚ ᱟᱢ ᱫᱚ ᱪᱮᱫ ᱪᱤᱠᱟᱹᱜ ᱠᱟᱱ ᱛᱟᱢᱟ? ᱟᱞᱮ ᱡᱟᱦᱟᱱᱟᱜ ᱜᱮᱞᱮ ᱧᱩᱛᱩᱢᱟ ᱟᱨ ᱡᱟᱦᱟᱱᱟᱜ ᱜᱮ ᱵᱟᱞᱮ ᱧᱩᱛᱩᱢᱟ᱾ ᱟᱢ ᱫᱚ ᱪᱮᱫ ᱭᱟ? ᱟᱨᱮ, ᱟᱢ ᱦᱚᱸ ᱧᱩᱛᱩᱢ ᱞᱟᱜᱟᱣ ᱠᱟᱱ ᱠᱷᱟᱡ ᱟᱞᱮ ᱟᱢ ᱞᱮ ᱧᱩᱛᱩᱢ ᱢᱮᱭᱟ, ᱪᱮᱫ ᱦᱚᱸ ᱵᱟᱝ ᱪᱤᱠᱟᱹᱣ ᱠᱟᱱᱟ᱾ ᱟᱨ ᱥᱮ ᱱᱤᱭᱟᱹ ᱨᱮ ᱡᱟᱦᱟᱱ ᱫᱤᱠᱠᱟᱹᱛ ᱜᱮ ᱵᱟᱹᱱᱩᱜᱼᱟ᱾ ᱱᱤᱭᱟᱹ ᱵᱤᱫᱮᱥ ᱧᱩᱛᱩᱢᱮ ᱢᱮᱛᱟᱜ ᱠᱟᱱᱟ, ᱱᱚᱣᱟ ᱧᱩᱛᱩᱢ ᱨᱮᱭᱟᱜ ᱢᱟᱱᱮ ᱵᱟᱢ ᱵᱟᱲᱟᱭᱟ? ᱮᱠᱮᱱ ᱠᱟᱛᱷᱟ ᱛᱮᱢ ᱞᱟᱹᱭᱮᱫ ᱠᱟᱱᱟ ᱢᱟᱲᱟᱝ ᱨᱮ ᱧᱩᱛᱩᱢ ᱠᱚ ᱵᱚᱫᱚᱞᱟ᱾ ᱪᱮᱫ ᱤᱭᱟᱹᱛᱮ ᱢᱟᱲᱟᱝ ᱨᱮ ᱧᱩᱛᱩᱢ ᱠᱚ ᱵᱚᱫᱚᱞᱟ, ᱚᱱᱟ ᱪᱮᱫ ᱦᱚᱸ ᱟᱢ ᱵᱟᱢ ᱵᱟᱲᱟᱭᱟ ᱟᱨ ᱟᱹᱣᱲᱤ ᱜᱮᱢ ᱨᱚᱲ ᱵᱟᱲᱟᱭᱮᱫᱟ᱾ ᱢᱟᱲᱟᱝ ᱨᱮ ᱪᱮᱫ ᱞᱮᱢ ᱭᱟ, ᱟᱫᱚ ᱦᱟᱸᱜ ᱮᱢ ᱨᱚᱲᱟ᱾ ᱟᱨ ᱩᱱᱤ ᱵᱚᱞᱮ ᱞᱟᱹᱴᱤᱡ ᱵᱟᱲᱟᱭᱮᱫᱟ, ᱠᱷᱨᱤᱥᱴᱟᱱ ᱠᱟᱱ ᱠᱷᱟᱡ ᱜᱮ ᱢᱟᱲᱟᱝ ᱨᱮ ᱧᱩᱛᱩᱢ ᱠᱚ ᱵᱚᱫᱚᱞᱟ᱾ ᱱᱚᱣᱟᱢ ᱵᱷᱟᱥᱚᱱ ᱫᱟ ᱩᱱᱠᱩ ᱴᱷᱮᱱ᱾ ᱠᱟᱰᱟ ᱜᱩᱯᱤᱭᱤᱡ ᱦᱚᱸᱭ ᱵᱟᱯᱞᱟᱜᱼᱟ, ᱵᱟᱭ ᱚᱞ ᱯᱟᱲᱦᱟᱣ ᱠᱟᱜᱼᱟ, ᱤᱱᱟᱹᱠᱷᱟᱱ ᱠᱳᱴ ᱟᱨ ᱴᱟᱭ ᱠᱚ ᱦᱚᱨᱚᱜ ᱮᱭᱟ᱾ ᱟᱨ ᱜᱤᱨᱡᱟᱹ ᱨᱮ ᱤᱫᱤ ᱠᱟᱛᱮ ᱠᱳᱴ ᱟᱨ ᱴᱟᱭ ᱦᱚᱨᱚᱜ ᱠᱟᱛᱮ ᱠᱚ ᱵᱟᱯᱞᱟᱭᱮᱭᱟ᱾ ᱟᱨᱮ, ᱪᱮᱫ ᱪᱤᱠᱟᱹᱜ ᱠᱟᱱ ᱛᱟᱢᱟ ᱭᱟ? ᱚᱠᱟ ᱠᱚᱨᱮ ᱦᱟᱹᱥᱩᱭᱮᱫ ᱢᱮᱭᱟ, ᱦᱟᱸ? ᱠᱟᱰᱟ ᱜᱩᱯᱤ ᱥᱮ ᱵᱟᱭ ᱚᱞ ᱯᱟᱲᱦᱟᱣ ᱟᱠᱟᱫ ᱦᱚᱲ ᱠᱳᱴ ᱟᱨ ᱴᱟᱭ ᱦᱚᱨᱚᱜ ᱠᱟᱛᱮ ᱜᱤᱨᱡᱟᱹ ᱚᱲᱟᱜ ᱞᱮ ᱵᱟᱯᱞᱟ ᱠᱚ ᱟᱨ ᱵᱟᱞᱮ ᱵᱟᱯᱞᱟ ᱠᱚ, ᱪᱮᱫ ᱟᱢ ᱫᱚ ᱪᱤᱠᱟᱹᱜ ᱠᱟᱱ ᱛᱟᱢᱟ ᱭᱟ ᱱᱚᱣᱟ ᱨᱮᱭᱟᱜ ᱫᱚ? ᱟᱨ ᱪᱮᱫ ᱦᱟᱹᱥᱩᱭᱮᱫ ᱢᱮᱭᱟ ᱭᱟ ᱟᱢ ᱫᱚ? ᱟᱨᱮ, ᱟᱯᱮ ᱞᱮᱠᱟ ᱟᱞᱮ ᱫᱚ ᱯᱟᱨᱠᱚᱢ ᱨᱮᱫᱚ ᱵᱟᱞᱮ ᱵᱟᱯᱞᱟ ᱠᱚᱣᱟ, ᱵᱩᱡᱷᱟᱹᱣ? ᱡᱮ ᱜᱚᱡ ᱠᱟᱛᱮ ᱩᱱᱤᱭᱮ ᱥᱤᱸᱫᱩᱨᱤ᱾ ᱟᱨᱮ, ᱞᱟᱹᱭ ᱢᱮᱭᱟ, ᱟᱯᱮᱭᱟᱜ ᱠᱩᱞᱟᱹ ᱡᱩᱲᱟᱹ ᱵᱟᱹᱱᱩᱜ ᱠᱷᱟᱡ ᱟᱞᱮ ᱞᱮ ᱜᱚᱲᱚ ᱫᱟᱲᱮᱭᱟᱯᱮᱭᱟ᱾ ᱪᱮᱫᱟᱜ ᱮᱱᱛᱮ ᱟᱢ ᱜᱮ ᱢᱮᱱ ᱠᱟᱫᱟ ᱟᱞᱮ ᱫᱚᱞᱮ ᱯᱚᱭᱥᱟ ᱨᱮᱱ ᱢᱟᱹᱞᱤᱠ ᱠᱟᱱᱟ, ᱥᱮ ᱟᱞᱮ ᱴᱷᱮᱡ ᱴᱟᱠᱟ ᱯᱚᱭᱥᱟ ᱢᱮᱱᱟᱜᱼᱟ, ᱚᱱᱟ ᱮᱱᱟᱱ ᱨᱮᱢ ᱨᱚᱲ ᱠᱟᱫᱟ ᱟᱢ ᱢᱟ᱾ ᱪᱮᱫ ᱵᱟᱞᱮ ᱜᱚᱲᱚ ᱫᱟᱲᱮᱭᱟᱯᱮᱭᱟ? ᱮᱱᱛᱮ ᱨᱮᱦᱚᱸ ᱱᱚᱣᱟ ᱠᱚ ᱥᱟᱱᱟᱢ ᱨᱚᱲ ᱵᱚᱱᱫᱚᱭ ᱯᱮ᱾ ᱱᱤᱭᱟᱹ ᱫᱚ ᱢᱚᱰᱟᱨᱱ ᱡᱩᱜᱽ ᱠᱟᱱᱟ, ᱡᱟᱦᱟᱸᱭ ᱜᱮ ᱡᱟᱦᱟᱸᱴᱟᱜ ᱦᱚᱨᱚᱜ ᱠᱟᱛᱮ ᱮ ᱵᱟᱯᱞᱟ ᱫᱟᱲᱮᱭᱟᱜᱼᱟ᱾ ᱮᱱᱛᱮ ᱨᱮᱦᱚᱸ ᱟᱞᱮᱭᱟᱜ ᱱᱤᱭᱚᱢ ᱞᱮᱠᱟᱛᱮ ᱟᱞᱮ ᱞᱮ ᱵᱟᱯᱞᱟᱜ ᱠᱟᱱᱟ, ᱚᱠᱟᱴᱟᱜ ᱫᱚ ᱟᱞᱮᱭᱟᱜ ᱱᱤᱛᱤ ᱱᱤᱭᱚᱢ ᱢᱮᱱᱟᱜ᱾ ᱪᱮᱫᱟᱜ ᱡᱮ ᱟᱢ ᱱᱤᱭᱟᱹ ᱵᱟᱵᱚᱛ ᱨᱮ ᱪᱮᱫ ᱦᱚᱸ ᱵᱟᱢ ᱵᱟᱲᱟᱭ ᱛᱮ ᱟᱹᱣᱲᱤ ᱥᱟᱹᱣᱲᱤᱢ ᱨᱚᱲ ᱜᱤᱰᱤ ᱠᱟᱜ ᱠᱟᱱᱟ᱾ ᱪᱮᱫᱟᱜ ᱮᱱᱛᱮ ᱟᱢ ᱫᱚ ᱯᱷᱟᱭᱫᱟ ᱩᱴᱷᱟᱹᱣ ᱞᱟᱹᱜᱤᱫ ᱛᱮ ᱟᱢ ᱫᱚᱢ ᱨᱚᱲᱮᱫ ᱠᱟᱱᱟ, ᱡᱮᱞᱮᱠᱟ ᱟᱢ ᱨᱮᱱ ᱦᱚᱲ ᱟᱢ ᱠᱚ ᱯᱟᱹᱛᱭᱟᱹᱣᱟᱢ᱾ ᱴᱷᱤᱠ ᱜᱮᱭᱟ, ᱦᱚᱸ ᱜᱚᱝᱠᱮ, ᱱᱚᱣᱟ ᱫᱚ ᱟᱹᱰᱤ ᱢᱚᱡᱽ ᱵᱷᱟᱹᱜᱤ ᱠᱟᱛᱷᱟ ᱠᱟᱱᱟ, ᱵᱟᱝ ᱫᱚ ᱵᱚᱞᱮ ᱩᱱᱠᱩ ᱴᱷᱮᱱ ᱥᱟᱨᱦᱟᱣ ᱮᱢ ᱧᱟᱢ ᱦᱚᱪᱚ᱾ ᱧᱩᱛᱩᱢ ᱦᱚᱸᱠᱚ ᱵᱚᱫᱚᱞᱟ, ᱵᱟᱯᱞᱟ ᱨᱮᱭᱟᱜ ᱵᱚᱸᱜᱟ ᱵᱩᱨᱩ ᱯᱚᱨᱚᱵᱽ ᱦᱚᱸᱠᱚ ᱵᱚᱫᱚᱞᱟ᱾ ᱛᱚᱵᱮ ᱟᱯᱮ ᱫᱚ ᱵᱟᱯᱮ ᱵᱚᱫᱚᱞ ᱫᱟ? ᱪᱮᱫᱟᱜ ᱛᱚᱵᱮ ᱤᱥᱟᱹᱭ ᱠᱷᱚᱱ ᱥᱟᱨᱱᱟ ᱛᱮ ᱪᱟᱞᱟᱣ ᱞᱮᱱ ᱠᱷᱟᱡ ᱪᱮᱫ ᱛᱚᱵᱮ ᱟᱯᱮ ᱫᱚ ᱵᱟᱯᱮ ᱵᱚᱫᱚᱞ ᱫᱟ? ᱟᱨ ᱵᱚᱫᱚᱞ ᱫᱚ ᱡᱚᱛᱚᱣᱟᱜ ᱨᱮᱜᱮ ᱛᱟᱦᱮᱱᱟ, ᱟᱞᱮᱭᱟᱜ ᱦᱚᱸ ᱛᱟᱦᱮᱱᱟ ᱟᱨ ᱟᱯᱮᱭᱟᱜ ᱛᱟᱦᱮᱱᱟ᱾ ᱟᱞᱮ ᱨᱮᱱ ᱦᱚᱲ ᱟᱯᱮ ᱴᱷᱮᱡ ᱠᱚ ᱪᱟᱞᱟᱜ ᱟᱨ ᱟᱯᱮ ᱨᱮᱱ ᱦᱚᱲ ᱟᱞᱮᱭᱟᱜ ᱨᱮᱠᱚ ᱦᱤᱡᱩᱜ᱾ ᱡᱚᱛᱚ ᱨᱮᱜᱮ ᱵᱚᱫᱚᱞ ᱫᱚ ᱛᱟᱦᱮᱱᱟ᱾ ᱛᱚ ᱪᱮᱫ ᱟᱢ ᱫᱚᱢ ᱨᱚᱲ ᱦᱚᱪᱚᱭᱮᱫᱟ ᱡᱚᱛᱚᱣᱟᱜ ᱵᱚᱫᱚᱞᱚᱜᱼᱟ? ᱟᱨ ᱡᱚᱛᱚᱣᱟᱜ ᱜᱮ ᱵᱚᱫᱚᱞᱚᱜᱼᱟ᱾ ᱪᱮᱫᱟᱜ ᱡᱮ ᱤᱧ ᱚᱱᱟ ᱫᱷᱚᱨᱚᱢ ᱨᱮᱜᱮ ᱵᱟᱹᱱᱩᱧᱟ ᱟᱨ ᱵᱟᱹᱱᱩᱧ ᱛᱩᱞᱩᱡ ᱚᱱᱟ ᱫᱷᱚᱨᱚᱢ ᱨᱮᱭᱟᱜ ᱜᱤᱧ ᱠᱟᱹᱢᱤᱭᱟ ᱥᱮ ᱪᱮᱫ, ᱦᱮᱸ? ᱥᱮ ᱚᱱᱟ ᱫᱷᱚᱨᱚᱢ ᱨᱮᱭᱟᱜ ᱜᱤᱧ ᱯᱟᱞᱚᱱᱟ ᱤᱧ ᱫᱚ? ᱟᱹᱰᱤ ᱞᱩᱲᱩ ᱦᱚᱲ ᱠᱟᱱ ᱜᱮᱭᱟᱢ ᱟᱢ ᱫᱚ, ᱪᱮᱫ ᱦᱚᱸ ᱵᱟᱢ ᱵᱟᱲᱟᱭᱟ ᱱᱚᱣᱟ ᱠᱚ ᱵᱟᱵᱚᱛ ᱨᱮ᱾ ᱟᱨ ᱩᱱᱤ ᱵᱚᱞᱮ ᱞᱟᱹᱭᱮᱫ ᱠᱟᱱᱟ ᱱᱮᱛᱟ ᱠᱟᱹᱱᱟᱹᱧ ᱤᱧ ᱫᱚ᱾ ᱱᱮᱛᱟ ᱫᱚ ᱚᱱᱠᱟᱱ ᱠᱚ ᱠᱟᱛᱷᱟᱭᱟ, ᱦᱮᱸ? ᱟᱫᱚ ᱱᱚᱣᱟᱛᱮ ᱟᱯᱮᱧ ᱵᱩᱡᱷᱟᱹᱣ ᱯᱮ ᱠᱟᱱᱟ ᱡᱮ ᱱᱤᱛ ᱡᱟᱦᱟᱸ ᱞᱮᱠᱟ ᱟᱵᱚ ᱡᱩᱜᱽ ᱡᱩᱜᱽ ᱠᱷᱚᱡ ᱱᱚᱜᱼᱚᱭ ᱡᱮ ᱫᱟᱨᱮ ᱵᱩᱨᱩ ᱪᱟᱸᱫᱚ ᱠᱚ ᱥᱟᱞᱟᱜ ᱢᱮᱱᱟᱜ ᱵᱚᱣᱟ, ᱟᱵᱚ ᱞᱮᱠᱟ ᱵᱚ ᱵᱚᱸᱜᱟ ᱵᱩᱨᱩᱭᱮᱫᱟ, ᱟᱫᱚ ᱡᱮᱛᱮᱭᱟᱜ ᱵᱚᱫᱚᱞᱚᱜᱼᱟ, ᱵᱷᱟᱥᱟ ᱠᱚ, ᱧᱩᱛᱩᱢ ᱠᱚ, ᱟᱹᱨᱤᱪᱟᱹᱞᱤ ᱠᱚ, ᱯᱟᱨᱟᱵᱽ ᱯᱩᱱᱟᱹᱭ ᱠᱚ᱾ ᱛᱚᱵᱮ ᱡᱩᱜᱽ ᱡᱩᱜᱽ ᱯᱮ ᱪᱤᱠᱟ ᱟᱹᱜᱩ ᱟᱠᱟᱫ ᱠᱷᱟᱡ, ᱛᱚᱵᱮ ᱩᱱᱟᱹᱜ ᱫᱤᱱ ᱫᱚ ᱚᱠᱟ ᱨᱮᱯᱮ ᱛᱟᱦᱮᱸ ᱠᱟᱱᱟ ᱟᱯᱮ ᱫᱚ? ᱥᱮ ᱚᱛ ᱨᱮᱯᱮ ᱛᱚᱯᱟᱣ ᱟᱠᱟᱫ ᱛᱟᱦᱮᱸ ᱠᱟᱱᱟ ᱱᱤᱭᱟᱹ ᱠᱚ ᱡᱚᱛᱚ ᱫᱚ? ᱱᱤᱛ ᱵᱚᱞᱮ ᱤᱥᱟᱹᱭ ᱫᱷᱚᱨᱚᱢ ᱩᱰᱩᱠ ᱮᱱᱛᱮ ᱵᱚᱞᱮ ᱡᱚᱛᱚᱣᱟᱜ ᱵᱚᱫᱚᱞ ᱯᱮ ᱢᱮᱱᱫᱟ᱾ ᱫᱟᱨᱮ ᱵᱩᱨᱩ ᱪᱟᱸᱫᱚ ᱠᱚ ᱥᱟᱶᱛᱮ ᱢᱮᱱᱟᱜ ᱯᱮ ᱠᱷᱟᱡ ᱫᱚ ᱟᱨ ᱯᱮ ᱵᱚᱸᱜᱟ ᱵᱩᱨᱩ ᱟᱹᱜᱩᱭᱮᱫ ᱠᱟᱱ ᱠᱷᱟᱡ ᱫᱚ, ᱩᱱᱠᱩ ᱫᱚ ᱛᱚᱵᱮ ᱪᱤᱠᱟᱛᱮ ᱩᱱᱟᱹᱜ ᱯᱷᱟᱨᱟᱠ ᱟᱨ ᱟᱯᱮ ᱪᱤᱠᱟᱛᱮ ᱩᱱᱟᱹᱜ ᱯᱷᱟᱨᱟᱠ ᱨᱮ ᱢᱮᱱᱟᱜ ᱯᱮᱭᱟ? ᱦᱮᱸ, ᱫᱤᱥᱟᱹᱭ ᱢᱮ ᱪᱟᱸᱫᱚ ᱚᱠᱟᱨᱮ ᱢᱮᱱᱟᱭᱟ᱾ ᱟᱨ ᱩᱱᱤ ᱵᱚᱞᱮ ᱞᱟᱹᱭᱫᱟ ᱩᱱᱠᱩ ᱥᱟᱶᱛᱮ ᱛᱟᱦᱮᱸ ᱠᱟᱛᱮ ᱵᱚᱞᱮ ᱵᱚᱸᱜᱟ ᱵᱩᱨᱩ ᱟᱹᱜᱩᱭᱮᱫ ᱠᱟᱱ ᱛᱟᱦᱮᱸ ᱠᱟᱱᱟ᱾ ᱟᱨ ᱚᱱᱠᱟ ᱵᱚᱫᱚᱞ ᱟᱠᱟᱱᱟ ᱢᱟᱱᱮ ᱟᱹᱫᱤᱵᱟᱹᱥᱤ ᱵᱚ ᱪᱟᱵᱟᱜᱼᱟ᱾ ᱪᱟᱵᱟᱜᱼᱟ ᱢᱟᱱᱮ ᱟᱢ ᱠᱟᱨᱚᱱ ᱛᱮᱜᱮ, ᱟᱢ ᱤᱭᱟᱹ ᱛᱮᱜᱮ ᱠᱚ ᱪᱟᱵᱟᱜᱼᱟ, ᱵᱩᱡᱷᱟᱹᱣ? ᱢᱮᱱᱠᱷᱟᱱ ᱟᱞᱮ ᱤᱭᱟᱹ ᱛᱮᱫᱚ ᱵᱟᱝ ᱪᱟᱵᱟᱜᱼᱟ᱾ ᱟᱨ ᱛᱤᱥ ᱨᱮᱦᱚᱸ ᱟᱹᱫᱤᱵᱟᱹᱥᱤ ᱫᱚ ᱵᱟᱠᱚ ᱪᱟᱵᱟᱜᱼᱟ᱾ ᱮᱱᱛᱮ ᱪᱟᱵᱟᱜ ᱠᱷᱟᱡ ᱠᱚ ᱡᱚᱱᱚᱢ ᱦᱟᱛᱟᱣ ᱠᱟᱫᱟ ᱢᱤᱫ ᱫᱷᱟᱣ ᱟᱨ ᱜᱩᱡᱩᱜ ᱢᱟ ᱡᱟᱹᱨᱩᱲ ᱜᱮ, ᱢᱮᱱᱠᱷᱟᱱ ᱚᱱᱟ ᱛᱮᱦᱚᱸ ᱵᱟᱠᱚ ᱪᱟᱵᱟᱜᱼᱟ᱾ ᱚᱱᱟ ᱫᱚ ᱮᱱᱛᱮ ᱤᱥᱚᱨᱮ ᱠᱩᱞ ᱠᱚᱣᱟ ᱫᱷᱟᱹᱨᱛᱤ ᱛᱮ, ᱟᱨᱦᱚᱸ ᱤᱥᱚᱨ ᱜᱮ ᱟᱡ ᱴᱷᱮᱱ ᱤᱫᱤ ᱨᱩᱣᱟᱹᱲ ᱠᱚᱣᱟ᱾ ᱮᱱᱛᱮ ᱨᱮᱦᱚᱸ ᱢᱟᱱᱣᱟ ᱫᱚ ᱵᱟᱠᱚ ᱪᱟᱵᱟᱜᱼᱟ᱾ ᱟᱨ ᱠᱚ ᱪᱟᱵᱟᱜ ᱠᱷᱟᱡ ᱫᱚ ᱡᱩᱜᱽ ᱢᱩᱪᱟᱹᱫᱚᱜ ᱦᱤᱞᱳᱜ ᱨᱮᱠᱚ ᱪᱟᱵᱟᱜᱼᱟ, ᱟᱨ ᱵᱟᱝᱠᱷᱟᱡ ᱫᱚ ᱵᱟᱝ᱾ ᱪᱮᱫᱟᱜ ᱡᱮ ᱱᱤᱛ ᱧᱮᱞ ᱠᱚ ᱢᱮᱱᱟᱜ ᱠᱚᱣᱟ ᱥᱮ ᱵᱟᱹᱱᱩᱜ ᱠᱚᱣᱟ, ᱟᱨ ᱱᱤᱭᱟᱹ ᱠᱚ ᱵᱚᱫᱚᱞ ᱟᱠᱟᱱ ᱛᱮ ᱦᱚᱲ ᱫᱚ ᱵᱟᱠᱚ ᱪᱟᱵᱟᱜᱼᱟ᱾ ᱪᱮᱫᱟᱜ ᱡᱮ ᱢᱤᱢᱤᱫ ᱫᱷᱚᱨᱚᱢ ᱨᱮᱭᱟᱜ ᱢᱤᱢᱤᱫ ᱥᱚᱢᱟᱡᱽ ᱢᱮᱱᱟᱜᱼᱟ, ᱚᱱᱠᱟ ᱞᱮᱠᱟᱛᱮ ᱵᱟᱝ ᱪᱟᱵᱟᱜᱼᱟ᱾ ᱚᱱᱟ ᱢᱮᱱᱛᱮ ᱱᱤᱛ ᱫᱚ ᱟᱯᱚᱥ ᱨᱮ ᱧᱩᱛᱩᱢ ᱞᱟᱹᱜᱤᱫ ᱫᱚ ᱟᱞᱚᱵᱚ ᱱᱮᱭᱟᱜ ᱢᱟ, ᱟᱞᱚᱵᱚ ᱨᱮᱯᱮᱡ ᱢᱟ᱾ ᱟᱞᱚᱯᱮ ᱨᱮᱯᱮᱡᱚᱜ, ᱚᱠᱚᱭ ᱢᱮᱛᱟᱯᱮ ᱠᱟᱱᱟ? ᱟᱨ ᱚᱠᱚᱭ ᱦᱚᱸ ᱵᱟᱝ ᱢᱮᱛᱟᱯᱮ ᱠᱟᱱᱟ᱾ ᱟᱞᱮ ᱫᱚ ᱮᱱᱛᱮ ᱚᱠᱚᱭ ᱦᱚᱸ ᱵᱟᱞᱮ ᱢᱮᱛᱟᱠᱚ ᱠᱟᱱᱟ ᱟᱨ ᱥᱮ ᱵᱟᱞᱮ ᱢᱮᱛᱟᱠᱚ ᱜᱮᱭᱟ, ᱵᱩᱡᱷᱟᱹᱣ? ᱤᱧ ᱫᱚ ᱢᱤᱫᱴᱟᱝ ᱜᱤᱧ ᱟᱥᱚᱜ ᱠᱟᱱᱟ᱾ ᱪᱮᱫ ᱮᱢ ᱟᱥᱚᱜ ᱠᱟᱱᱟ? ᱞᱟᱹᱭ ᱩᱛᱟᱹᱨ ᱞᱮ ᱢᱮ, ᱛᱚᱵᱮ ᱞᱮ ᱵᱩᱡᱷᱟᱹᱣᱟ ᱟᱞᱮ ᱫᱚ, ᱟᱨ ᱵᱟᱝᱠᱷᱟᱱ ᱵᱟᱞᱮ ᱵᱩᱡᱷᱟᱹᱣᱟ᱾ ᱵᱟᱹᱠᱤ ᱠᱚ ᱫᱷᱚᱨᱚᱢ ᱧᱩᱛᱩᱢ ᱛᱮ ᱡᱟᱦᱟᱸ ᱞᱮᱠᱟ ᱠᱚ ᱡᱩᱢᱤᱫ ᱟᱠᱟᱱᱟ, ᱟᱵᱚ ᱦᱚᱸᱵᱚ ᱡᱩᱢᱤᱫᱚᱜ ᱢᱟ᱾ ᱟᱞᱮ ᱪᱮᱫ ᱞᱮᱠᱟ ᱫᱷᱚᱨᱚᱢ ᱧᱩᱛᱩᱢ ᱛᱮᱞᱮ ᱡᱩᱢᱤᱫ ᱟᱠᱟᱱᱟ, ᱛᱚᱵᱮ ᱟᱞᱮᱭᱟᱜ ᱠᱟᱛᱷᱟ ᱟᱢ ᱴᱷᱤᱠ ᱨᱚᱠᱚᱢ ᱛᱮᱢ ᱵᱩᱡᱷᱟᱹᱣ ᱵᱷᱮᱜᱟᱨᱮᱫ ᱠᱟᱱᱟ᱾ ᱱᱚᱝᱠᱟ ᱜᱮ ᱟᱢ ᱦᱚᱸ ᱟᱯᱮᱭᱟᱜ ᱨᱮᱭᱟᱜ ᱮᱢ ᱜᱩᱱᱟᱹᱱᱚᱜᱼᱟ ᱛᱚᱵᱮ ᱥᱮ᱾ ᱟᱫᱚ ᱟᱢ ᱢᱟ ᱵᱟᱝ ᱟᱞᱮ ᱵᱤᱨᱩᱫᱽ ᱨᱮ ᱵᱷᱤᱰᱤᱭᱳᱢ ᱵᱮᱱᱟᱣᱟ, ᱟᱞᱮ ᱵᱤᱨᱩᱫᱽ ᱨᱮᱢ ᱨᱚᱲᱟ, ᱢᱮᱱᱠᱷᱟᱱ ᱟᱞᱮ ᱫᱚ ᱚᱠᱚᱭ ᱦᱚᱸ ᱵᱟᱞᱮ ᱢᱮᱛᱟ ᱠᱚ ᱠᱟᱱᱟ ᱡᱮ ᱟᱯᱮᱭᱟᱜ ᱫᱷᱚᱨᱚᱢ ᱨᱮᱫᱚ ᱟᱞᱚᱯᱮ ᱡᱩᱢᱤᱫᱚᱜᱼᱟ, ᱟᱞᱮᱭᱟᱜ ᱨᱮᱜᱮ ᱦᱤᱡᱩᱜ ᱯᱮ, ᱱᱚᱝᱠᱟ ᱫᱚ ᱟᱞᱮ ᱵᱟᱞᱮ ᱢᱮᱛᱟ ᱠᱚ ᱠᱟᱱᱟ᱾ ᱢᱮᱱᱠᱷᱟᱱ ᱟᱞᱮ ᱨᱮᱱ ᱦᱚᱲ ᱟᱞᱮ ᱞᱮ ᱵᱩᱡᱷᱟᱹᱣ ᱠᱚ ᱠᱟᱱᱟ ᱚᱠᱟ ᱞᱮᱠᱟᱛᱮ ᱮᱠᱚᱛᱟ ᱦᱚᱲ ᱵᱚᱱ ᱦᱩᱭᱩᱜᱼᱟ ᱟᱨ ᱥᱮᱵᱚᱱ ᱡᱩᱢᱤᱫᱚᱜᱼᱟ, ᱟᱨ ᱪᱮᱫ ᱪᱤᱠᱟ ᱞᱮᱠᱷᱟᱱ ᱟᱵᱚ ᱵᱚᱱ ᱵᱟᱧᱪᱟᱜᱼᱟ, ᱱᱚᱣᱟ ᱠᱚᱫᱚ ᱟᱞᱮ ᱨᱮᱱ ᱦᱚᱲ ᱞᱮ ᱵᱩᱡᱷᱟᱹᱣ ᱠᱚ ᱠᱟᱱᱟ᱾ ᱮᱱᱛᱮ ᱨᱮᱦᱚᱸ ᱱᱤᱛ ᱦᱟᱹᱵᱤᱡ ᱛᱮ ᱟᱞᱮ ᱢᱤᱞᱟᱹᱣ ᱜᱮ ᱢᱮᱱᱟᱜ ᱞᱮᱭᱟ᱾ ᱢᱮᱱᱠᱷᱟᱱ ᱟᱢᱤᱧ ᱢᱮᱛᱟᱢ ᱠᱟᱱᱟ ᱡᱮ ᱟᱢ ᱨᱮᱱ ᱦᱚᱲ ᱚᱠᱟ ᱞᱮᱠᱟᱛᱮᱢ ᱡᱩᱢᱤᱫ ᱦᱚᱪᱚ ᱠᱚᱣᱟ, ᱱᱚᱣᱟ ᱫᱚ ᱟᱢ ᱜᱮ ᱜᱩᱱᱟᱹᱱᱚᱜ ᱢᱮ᱾ ᱟᱢ ᱨᱮᱱ ᱦᱚᱲ ᱟᱢ ᱟᱹᱭᱩᱨ ᱠᱚ ᱡᱮ ᱟᱵᱚᱨᱮᱱ ᱦᱚᱲ ᱪᱮᱫᱟᱜ ᱮᱴᱟᱜ ᱥᱮᱫ ᱠᱚ ᱪᱟᱞᱟᱜ ᱠᱟᱱᱟ, ᱱᱚᱣᱟ ᱵᱟᱵᱚᱛ ᱨᱮ ᱟᱢ ᱵᱩᱡᱷᱟᱹᱣ ᱠᱚ ᱢᱮ᱾ ᱟᱨ ᱥᱮ ᱫᱩᱞᱟᱹᱲ ᱠᱚᱛᱟᱢ ᱡᱟᱹᱨᱩᱲᱟ, ᱟᱨ ᱵᱟᱝᱠᱷᱟᱱ ᱟᱢ ᱨᱮᱱ ᱦᱚᱲ ᱵᱟᱠᱚ ᱵᱩᱡᱷᱟᱹᱣ ᱞᱮᱠᱷᱟᱡ ᱡᱟᱹᱨᱩᱲ ᱜᱮ ᱮᱴᱟᱜ ᱥᱮᱫ ᱠᱚ ᱪᱟᱞᱟᱜᱼᱟ᱾ ᱚᱱᱟ ᱤᱭᱟᱹᱛᱮ ᱟᱢ ᱩᱱᱠᱩ ᱨᱮᱱ ᱡᱩᱫᱤᱢ ᱜᱩᱯᱤᱜ ᱠᱟᱱ ᱠᱷᱟᱡ, ᱟᱢ ᱨᱮᱱ ᱦᱚᱲ ᱜᱩᱯᱤ ᱠᱚᱛᱟᱢ᱾ ᱮᱱᱛᱮ ᱨᱮᱦᱚᱸ ᱟᱞᱮ ᱤᱥᱟᱹᱭ ᱦᱚᱲ ᱵᱤᱨᱩᱫᱽ ᱨᱮ ᱟᱞᱚᱢ ᱨᱚᱲᱟ, ᱪᱮᱫᱟᱜ ᱡᱮ ᱱᱚᱣᱟ ᱵᱷᱟᱨᱚᱛ ᱫᱚ ᱚᱱᱠᱟᱱ ᱫᱮᱥ ᱠᱟᱱᱟ, ᱡᱚᱛᱚ ᱡᱟᱹᱛ ᱥᱮ ᱡᱚᱛᱚ ᱫᱷᱚᱨᱚᱢ ᱨᱮᱱ ᱦᱚᱲ ᱠᱚ ᱛᱟᱦᱮᱸ ᱫᱟᱲᱮᱭᱟᱜᱼᱟ᱾ ᱚᱱᱟ ᱤᱭᱟᱹᱛᱮ ᱥᱚᱝᱵᱤᱫᱷᱟᱱ ᱨᱮ ᱦᱚᱠ ᱮᱢ ᱟᱠᱟᱫ ᱵᱚᱱᱟ, ᱟᱨ ᱵᱟᱝᱠᱷᱟᱡ ᱫᱚ ᱢᱤᱫᱴᱮᱡ ᱜᱮ ᱨᱩᱞ ᱛᱟᱦᱮᱸ ᱠᱚᱜᱼᱟ᱾ ᱱᱚᱣᱟ ᱫᱚ ᱵᱩᱡᱷᱟᱹᱣ ᱠᱟᱜ ᱢᱮ᱾ ᱟᱫᱚ ᱢᱟᱹᱥᱤ ᱨᱮᱱ ᱵᱚᱭᱦᱟ ᱠᱚ, ᱦᱚᱸᱜᱼᱚ ᱱᱚᱝᱠᱟ ᱞᱮᱠᱟᱛᱮ ᱛᱮᱦᱮᱧᱟᱜ ᱵᱷᱤᱰᱤᱭᱳ ᱨᱮ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱷᱚᱡ ᱥᱟᱞᱠᱷᱟᱱ ᱢᱩᱨᱢᱩ ᱨᱤᱯᱞᱟᱭ ᱵᱚᱱ ᱮᱢᱟᱣᱟᱫᱮᱭᱟ᱾ ᱮᱱᱛᱮ ᱤᱥᱟᱹᱭ ᱦᱚᱲ ᱵᱤᱨᱩᱫᱽ ᱨᱮ ᱨᱚᱲ ᱟᱠᱟᱫ ᱛᱟᱦᱮᱸ ᱠᱟᱱᱟ, ᱚᱱᱟ ᱤᱭᱟᱹᱛᱮ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱷᱚᱡ ᱩᱱᱤ ᱢᱤᱫ ᱢᱤᱫ ᱛᱮ ᱨᱤᱯᱞᱟᱭ ᱵᱚᱱ ᱮᱢᱟᱣᱟᱫᱮᱭᱟ᱾ ᱟᱫᱚ ᱛᱮᱦᱮᱧᱟᱜ ᱨᱤᱯᱞᱟᱭ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱱ ᱠᱟᱱᱟ, ᱟᱨ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱥᱟᱱᱟᱢ ᱠᱚᱜᱮ ᱡᱤᱥᱩ ᱢᱟᱨᱟᱝ᱾